ᱥᱟᱱᱟᱢ ᱠᱚ ᱡᱚᱦᱟᱨ᱾ ᱛᱮᱦᱮᱧᱟᱜ ᱴᱚᱯᱤᱠ ᱫᱚ ᱥᱟᱞᱢᱟᱣᱟᱜ ᱪᱟᱞ᱾ ᱥᱟᱞᱢᱟ ᱚᱠᱟ ᱞᱮᱠᱟᱭ ᱪᱟᱞᱟ? ᱱᱟᱣᱟ ᱯᱟᱨᱴᱤ ᱧᱮᱞ ᱠᱮᱫᱮ ᱠᱷᱟᱱ, ᱢᱟᱱᱮ, ᱚᱠᱟ ᱞᱮᱠᱟ ᱟᱡᱟᱜ ᱪᱟᱞ ᱛᱟᱭ ᱥᱴᱟᱨᱴᱚᱜᱼᱟ᱾ ᱮᱠᱪᱩᱭᱮᱞᱤ, ᱱᱩᱭ ᱡᱟᱦᱟᱸ ᱵᱤᱡᱽᱱᱮᱥ ᱟᱭ, ᱫᱷᱟᱱᱫᱟᱭᱟᱭ, ᱚᱱᱟ ᱨᱮᱱᱟᱜ ᱢᱤᱫᱴᱤᱡ ᱠᱟᱣᱩᱱᱴᱟᱨ ᱛᱟᱭ ᱢᱮᱱᱟᱜᱼᱟ, ᱦᱮᱸ ᱪᱮ? ᱥᱮᱛᱟᱜ ᱠᱷᱚᱱ ᱚᱱᱟ ᱠᱟᱣᱩᱱᱴᱟᱨ ᱨᱮ ᱟᱹᱭᱩᱵ ᱫᱷᱟᱹᱵᱤᱡ ᱮ ᱛᱟᱦᱮᱱᱟ᱾ ᱡᱟᱦᱟᱸ ᱛᱤᱱᱟᱹᱜ ᱯᱟᱨᱴᱤ ᱠᱚ ᱦᱤᱡᱩᱜᱼᱟ, ᱩᱱᱠᱩ ᱠᱚᱴᱷᱮᱱ ᱯᱚᱭᱥᱟ ᱮᱰᱵᱷᱟᱱᱥ ᱮ ᱥᱟᱵᱟ᱾ ᱮᱰᱵᱷᱟᱱᱥ ᱥᱟᱵ ᱠᱟᱛᱮᱫ ᱚᱱᱟ ᱥᱟᱨᱵᱷᱤᱥ ᱫᱚ ᱟᱹᱭᱩᱵ ᱵᱮᱲᱟᱭ ᱮᱢᱚᱜᱼᱟ᱾ ᱟᱹᱭᱩᱵ ᱵᱮᱲᱟ ᱟᱡᱟᱜ ᱴᱟᱭᱢᱤᱝ ᱛᱟᱭ ᱦᱩᱭᱱᱟ 7 ᱵᱟᱡᱮ ᱵᱮᱲᱟ ᱠᱚᱨᱮ ᱠᱷᱚᱱ ᱦᱟᱱᱛᱮ ᱟᱹᱭᱩᱵ ᱦᱳᱞ ᱱᱟᱭᱤᱴ ᱦᱚᱸ ᱦᱩᱭᱩᱜᱼᱟ᱾ ᱛᱟᱨᱯᱚᱨᱮ ᱩᱱᱤᱭᱟᱜ ᱪᱟᱞ ᱛᱟᱭ ᱚᱠᱟ ᱞᱮᱠᱟ ᱛᱟᱦᱮᱱᱟ? ᱟᱡᱟᱜ ᱠᱟᱣᱩᱱᱴᱟᱨ ᱨᱮ ᱡᱟᱦᱟᱸᱭ ᱜᱮᱠᱚ ᱦᱤᱡᱩᱜᱼᱟ, ᱮᱠᱫᱚᱢ ᱵᱮᱥ ᱵᱮᱥ ᱮ ᱠᱟᱛᱷᱟᱜᱼᱟ, ᱫᱟᱭᱟ ᱜᱮ, ᱵᱷᱟᱵᱽᱱᱟ ᱜᱮ ᱠᱟᱛᱷᱟᱜᱼᱟ, ᱟᱡᱟᱜ ᱯᱨᱚᱵᱞᱮᱢ ᱮ ᱞᱟᱹᱭᱟ, ᱟᱡᱤᱡ ᱦᱟᱡᱵᱮᱱᱰ ᱚᱠᱟ ᱞᱮᱠᱟ ᱫᱟᱞ ᱛᱚᱞᱮ ᱠᱟᱱᱟᱭ, ᱪᱤᱠᱟᱹᱭ ᱠᱟᱱᱟᱭ, ᱴᱚᱨᱪᱚᱨᱮ ᱠᱟᱱᱟᱭ, ᱮᱢᱟᱱᱮ ᱠᱟᱱᱟᱭ, ᱱᱚᱣᱟ ᱠᱚᱨᱮᱱᱟᱜ ᱮ ᱞᱟᱹᱭᱟ᱾ ᱟᱹᱰᱤ ᱯᱨᱚᱠᱟᱨ ᱫᱩᱠ ᱨᱮ ᱢᱮᱱᱟᱭᱟ, ᱟᱡ ᱦᱟᱱᱦᱟᱨ ᱦᱚᱧᱦᱟᱨ ᱠᱚ ᱠᱚᱥᱴᱚᱭᱮ ᱠᱟᱱᱟ᱾ ᱟᱨ ᱥᱩᱨ ᱠᱚᱨᱮᱱ ᱦᱚᱸ, ᱢᱟᱱᱮ, ᱟᱡ ᱢᱟᱨᱟᱝᱵᱟ ᱦᱚᱧᱦᱟᱨ ᱠᱚ ᱟᱨ ᱟᱡ ᱤᱨᱤᱞ ᱠᱚᱲᱟ ᱠᱚ ᱛᱤᱱᱟᱹᱜ ᱠᱚ ᱴᱚᱨᱪᱚᱨᱮ ᱠᱟᱱᱟ, ᱪᱮ ᱡᱚᱵᱚᱨ, ᱢᱟᱱᱮ, ᱟᱡ ᱩᱯᱨᱮ ᱪᱮᱫ ᱞᱮᱠᱟ ᱵᱮᱵᱟᱹᱲᱤᱡ ᱨᱮᱱᱟᱜ ᱱᱚᱡᱚᱨ ᱠᱚ ᱫᱚᱦᱚᱭᱮᱫᱼᱟ, ᱚᱱᱟ ᱢᱟᱲᱟᱝ ᱮ ᱞᱟᱹᱭᱟ᱾ ᱢᱟᱱᱮ, ᱟᱠᱚ ᱚᱲᱟᱜ ᱨᱮᱱᱟᱜ ᱮ ᱞᱟᱹᱭᱟ, ᱛᱟᱨᱯᱚᱨᱮ ᱥᱟᱱᱟᱢ ᱥᱟᱢᱟᱝ ᱨᱮ ᱟᱠᱚ ᱟᱡ ᱦᱚᱧᱦᱟᱨ ᱦᱟᱧᱦᱟᱨ, ᱢᱟᱱᱮ, ᱢᱟᱨᱟᱝᱵᱟ ᱯᱟᱥᱴᱟ ᱩᱱᱠᱩᱣᱟᱜ ᱮ ᱞᱟᱹᱭᱟ᱾ ᱟᱡᱟᱜ ᱡᱟᱶᱟᱭ ᱚᱲᱟᱜ ᱨᱮᱱᱟᱜ, ᱦᱮᱸ ᱪᱮ᱾ ᱱᱩᱠᱩ ᱠᱚ ᱟᱹᱰᱤ ᱠᱚ ᱴᱚᱨᱪᱚᱨᱤᱧ ᱠᱟᱱᱟ, ᱱᱚᱝᱠᱟ ᱠᱚ᱾ ᱮᱱᱠᱷᱟᱱ ᱚᱱᱠᱟ ᱢᱮᱫ ᱫᱟᱜ ᱮ ᱡᱚᱨᱚᱭᱟ, ᱮᱱᱠᱷᱟᱱ ᱫᱚ ᱡᱟᱦᱟᱸᱭ ᱜᱮ ᱚᱱᱟ ᱴᱟᱴᱠᱟ ᱫᱚ, ᱢᱟᱱᱮ, ᱤᱭᱟᱹ ᱨᱮ ᱦᱤᱡᱩᱜᱼᱟ, ᱤᱢᱳᱥᱚᱱᱟᱞ ᱵᱞᱮᱠᱢᱮᱞᱚᱜᱼᱟ᱾ ᱛᱟᱨᱯᱚᱨᱮ ᱚᱱᱟ ᱯᱚᱨᱮ ᱟᱡ ᱴᱷᱮᱱ, ᱢᱟᱱᱮ, ᱫᱩᱞᱟᱹᱲ ᱜᱚᱨᱚᱡᱽ ᱨᱮᱱᱟᱜ ᱤᱭᱟᱹᱭ ᱫᱮᱠᱷᱟᱣᱟ᱾ ᱮᱱᱠᱷᱟᱱ ᱟᱵᱚ ᱦᱚᱲ ᱠᱚᱦᱚᱸ ᱚᱱᱠᱟᱱ ᱠᱚ ᱦᱚᱲ ᱢᱮᱱᱟᱜ ᱠᱚᱣᱟ, ᱚᱠᱚᱭ ᱫᱚ ᱦᱩᱭ ᱫᱟᱲᱮᱭᱟᱜᱼᱟ ᱟᱡ ᱵᱟᱹᱦᱩᱭ ᱜᱚᱡ ᱟᱠᱟᱱᱟ, ᱭᱟ ᱛᱚ ᱟᱡ ᱵᱟᱹᱦᱩ ᱥᱟᱞᱟᱜ ᱯᱚᱴᱟᱯᱚᱴᱤ ᱛᱟᱹᱠᱤᱱ ᱵᱟᱹᱱᱩᱜ ᱠᱤᱱᱟ, ᱵᱟᱝᱠᱷᱟᱱ ᱱᱟᱹᱭᱦᱟᱹᱨ ᱨᱮ ᱵᱟᱠᱚ ᱠᱩᱥᱤᱭᱟᱭ ᱠᱟᱱᱟ, ᱟᱨ ᱵᱟᱝᱠᱷᱟᱱ ᱫᱚ ᱵᱚᱭᱦᱟ ᱥᱟᱞᱟᱜ ᱠᱚ ᱟᱨ ᱱᱟᱹᱭᱦᱟᱹᱨ ᱨᱮᱦᱚᱸ, ᱢᱟᱱᱮ, ᱯᱚᱴᱟᱯᱚᱴᱤ ᱵᱟᱭ ᱛᱟᱦᱮᱱᱟ᱾ ᱮᱠᱞᱟ ᱰᱤᱯᱨᱮᱥᱚᱱ ᱥᱟᱞᱟᱜ ᱦᱚᱲ ᱦᱚᱸ ᱚᱱᱠᱟ ᱠᱚ ᱛᱟᱦᱮᱱᱟ᱾ ᱩᱱᱠᱩ ᱠᱚᱴᱷᱮᱱ ᱟᱡᱟᱜ ᱱᱚᱣᱟ ᱱᱚᱝᱠᱟ ᱫᱷᱟᱨᱟ ᱵᱤᱦᱮᱵᱤᱭᱟᱨ ᱫᱮᱠᱷᱟᱣᱟ ᱠᱷᱟᱱ, ᱩᱱᱠᱩ ᱟᱡᱟᱜ ᱯᱨᱮᱢ ᱡᱟᱞ ᱛᱮ, ᱫᱩᱞᱟᱹᱲ ᱨᱮᱱᱟᱜ ᱡᱟᱹᱞᱤ, ᱤᱭᱟᱹ, ᱡᱟᱞᱟᱢ ᱛᱮ ᱟᱡ ᱮ ᱯᱷᱟᱸᱥᱟᱣ ᱴᱷᱤᱠ ᱠᱚᱣᱟ, ᱯᱷᱟᱸᱥᱟᱣ ᱴᱷᱤᱠ ᱠᱚᱣᱟ᱾ ᱟᱨ ᱪᱟᱞ ᱱᱚᱝᱠᱟᱭ ᱠᱷᱮᱲᱟᱣᱟ, ᱦᱮᱸ ᱪᱮ᱾ ᱟᱨ ᱱᱩᱠᱤᱱ ᱱᱚᱝᱠᱟ ᱛᱟᱹᱠᱤᱱ ᱛᱟᱦᱮᱱᱟ, ᱟᱡ ᱡᱟᱶᱟᱭ ᱟᱨ ᱟᱡᱟᱜ ᱛᱟᱹᱠᱤᱱ ᱯᱷᱤᱠᱥᱤᱝ ᱛᱟᱦᱮᱱᱟ ᱱᱚᱝᱠᱟ, ᱡᱟᱦᱟᱸ ᱛᱤᱱᱟᱹᱜ ᱜᱮ ᱯᱷᱟᱸᱥᱟᱣ ᱤᱫᱤ ᱠᱚᱣᱟ ᱠᱤᱱ, ᱦᱮᱸ ᱪᱮ᱾ ᱮᱱᱠᱷᱟᱱ ᱫᱚ ᱩᱱᱠᱩ ᱪᱮᱫ ᱠᱤᱱ ᱪᱤᱠᱟᱹ ᱠᱚᱣᱟ? ᱯᱩᱭᱥᱟᱹ ᱛᱟᱹᱠᱤᱱ ᱢᱮᱱᱟᱜᱼᱟ, ᱤᱭᱟᱹ, ᱯᱩᱭᱥᱟᱹ ᱠᱤᱱ ᱯᱷᱤᱠᱥᱤᱝ ᱠᱮᱜᱼᱟ, ᱱᱤᱱᱟᱹᱜ ᱴᱟᱠᱟ ᱛᱮᱞᱟᱝ ᱰᱤᱞ ᱠᱚᱣᱟ ᱥᱮ ᱦᱤᱱᱟᱹᱜ ᱴᱟᱠᱟ ᱛᱮᱞᱟᱝ ᱰᱤᱞ ᱠᱚᱣᱟ, ᱦᱮᱸ ᱪᱮ᱾ ᱮᱱᱠᱷᱟᱱ ᱱᱚᱣᱟ ᱯᱩᱭᱥᱟᱹ ᱫᱚ ᱪᱤᱠᱟᱹᱭᱟᱠᱤᱱ, 50-50 ᱛᱟᱹᱠᱤᱱ ᱢᱮᱱᱟᱜᱼᱟ ᱱᱚᱣᱟ ᱯᱩᱭᱥᱟᱹ ᱨᱮ, ᱦᱮᱸ ᱪᱮ᱾ ᱟᱨ 50-50 ᱨᱮᱱᱟᱜ ᱠᱤᱱ ᱪᱮᱥᱴᱟᱭᱟ᱾ ᱟᱫᱚ ᱢᱤᱢᱤᱫ ᱫᱷᱟᱣ ᱱᱚᱝᱠᱟ ᱦᱩᱭᱩᱜ ᱠᱟᱱᱟ ᱪᱮ, ᱥᱚᱞᱢᱟ ᱟᱨᱦᱚᱸ ᱟᱞᱟᱜᱽ ᱯᱟᱨᱴᱤ ᱯᱟᱨᱥᱚᱱᱟᱞᱮ ᱧᱟᱢ ᱠᱟᱠᱚᱣᱟ, ᱟᱨ ᱟᱡᱤᱡ ᱦᱟᱡᱵᱮᱱᱰ ᱩᱱᱤ ᱟᱞᱟᱜᱽ ᱯᱟᱨᱴᱤ ᱧᱟᱢ ᱠᱟᱠᱚᱣᱟ᱾ ᱮᱱᱠᱷᱟᱱ ᱡᱟᱦᱟᱸ ᱠᱚᱢᱚᱱ ᱟᱹᱠᱤᱱᱟᱜ ᱠᱤᱱ ᱵᱟᱯᱲᱟᱭᱟ, ᱚᱱᱟ ᱫᱚ ᱠᱤᱱ 50-50ᱭᱟ᱾ ᱟᱨ ᱢᱤᱢᱤᱫᱴᱮᱡ ᱱᱚᱝᱠᱟ ᱵᱟᱭᱯᱟᱥᱤᱝ ᱦᱩᱭᱩᱜᱼᱟ ᱡᱟᱦᱟᱱᱟᱜ ᱵᱤᱡᱽᱱᱮᱥ ᱨᱮᱜᱮ, ᱵᱟᱝᱠᱷᱟᱱ ᱡᱟᱦᱟᱱ ᱥᱟᱨᱵᱷᱤᱥ ᱥᱮᱱᱴᱟᱨ ᱠᱚᱨᱮ ᱜᱮ, ᱢᱟᱱᱮ ᱠᱳᱢᱯᱟᱱᱤ ᱴᱷᱮᱱ ᱚᱱᱟ ᱥᱚ ᱵᱟᱭ ᱦᱩᱭᱩᱜᱼᱟ, ᱚᱱᱟ ᱫᱚ ᱮᱠᱞᱟ ᱦᱟᱛ ᱦᱩᱭᱩᱜᱼᱟ, ᱦᱮᱸ ᱪᱮ᱾ ᱚᱱᱠᱟᱱᱟᱜ ᱦᱚᱸ ᱟᱡᱨᱮᱱ ᱚᱠᱚᱭ ᱠᱚᱪᱚᱝ ᱟᱡ ᱮ ᱠᱩᱥᱤᱭᱟᱫ ᱠᱚᱣᱟ ᱵᱮᱥᱤ ᱜᱮ, ᱦᱮᱸ ᱪᱮ᱾ ᱟᱡ ᱥᱟᱹᱨᱤ ᱛᱮᱜᱮ ᱫᱩᱞᱟᱹᱲ ᱠᱮᱫ ᱠᱚᱣᱟᱭ, ᱟᱨ ᱵᱟᱝᱠᱷᱟᱱ ᱫᱚ ᱩᱱᱠᱩᱣᱟᱜ ᱵᱤᱡᱽᱱᱮᱥ ᱛᱮᱫ ᱟᱡ ᱮᱠᱞᱟ ᱜᱮ ᱦᱟᱲᱟᱯ ᱥᱟᱱᱟᱭᱟ᱾ ᱮᱱᱠᱷᱟᱱ ᱚᱱᱟ ᱫᱚ ᱟᱡᱤᱡ ᱦᱟᱡᱵᱮᱱᱰ ᱵᱟᱭ ᱞᱟᱹᱭᱟ᱾ ᱮᱱᱠᱷᱟᱱ ᱟᱡᱤᱡ ᱦᱟᱡᱵᱮᱱᱰ ᱦᱚᱸ ᱱᱚᱣᱟ, ᱟᱡ ᱡᱟᱶᱟᱭ ᱦᱚᱸ ᱱᱚᱣᱟ ᱪᱟᱹᱠᱨᱤ ᱨᱮ ᱛᱟᱦᱮᱱᱟᱭ ᱡᱮ, ᱱᱩᱭ ᱡᱟᱦᱟᱸ ᱛᱤᱱᱟᱹᱜ ᱵᱤᱡᱽᱱᱮᱥ ᱛᱟᱹᱞᱤᱧ ᱦᱩᱭᱩᱜ ᱠᱟᱱᱟ, ᱚᱱᱟ ᱠᱷᱚᱱ ᱵᱟᱦᱨᱮ ᱯᱟᱪᱮᱫ ᱩᱠᱩ ᱩᱠᱩᱛᱮ ᱠᱟᱨᱵᱟᱨᱮᱫᱼᱟ ᱟᱨᱦᱚᱸ, ᱚᱱᱟ ᱵᱤᱡᱽᱱᱮᱥ ᱠᱷᱚᱱ ᱯᱟᱪᱮᱫ ᱵᱟᱦᱨᱮ ᱨᱮ ᱟᱨᱦᱚᱸ ᱦᱟᱛ ᱛᱤᱱᱟᱹᱜ ᱮ ᱞᱟᱜᱟᱣᱮᱫᱼᱟ᱾ ᱮᱱᱠᱷᱟᱱ ᱩᱱᱤ ᱦᱮᱡ ᱠᱟᱛᱮ ᱪᱮᱫ ᱮ ᱪᱤᱠᱟᱹᱭᱟ? ᱢᱟᱱᱮ ᱚᱲᱟᱜ ᱨᱮ ᱛᱟᱦᱮᱱ ᱜᱮᱭᱟᱭ, ᱜᱤᱛᱤᱡ ᱠᱚᱜᱼᱟᱭ, ᱟᱨ ᱯᱷᱳᱱᱮ ᱞᱟᱜᱟᱣ ᱦᱚᱪᱚᱭᱟ᱾ ᱢᱟᱱᱮ ᱟᱹᱠᱤᱱ ᱡᱟᱦᱟᱸ ᱵᱟᱱᱟ ᱦᱚᱲ ᱡᱟᱦᱟᱸᱭ ᱥᱟᱞᱟᱜ ᱠᱤᱱ, ᱢᱟᱱᱮ ᱡᱟᱦᱟᱸᱭ ᱯᱟᱨᱴᱤ ᱠᱤᱱ ᱥᱟᱵ ᱟᱠᱟᱫᱮᱭᱟ, ᱩᱱᱤᱭᱟᱜ ᱫᱚ ᱟᱞᱟᱜᱽ ᱠᱟᱛᱷᱟ ᱠᱟᱱᱟ᱾ ᱮᱠᱡᱟᱢᱯᱚᱞ ᱯᱷᱚᱨ, ᱢᱤᱫᱴᱤᱡ ᱥᱟᱭᱠᱮᱞ ᱢᱤᱥᱛᱨᱤ ᱟᱠᱚ ᱥᱟᱢᱱᱟ ᱨᱮ ᱢᱮᱱᱟᱭᱟ, ᱩᱱᱤ ᱦᱚᱲᱟᱜ ᱠᱷᱚᱨᱪᱟ ᱫᱚ ᱵᱟᱱᱟ ᱦᱚᱲ ᱛᱮᱠᱤᱱ ᱥᱟᱵᱟ᱾ ᱩᱱᱤ ᱵᱮᱪᱟᱨᱟ ᱟᱡᱨᱮᱱ ᱮᱨᱟ ᱩᱨᱩ ᱜᱤᱫᱽᱨᱟᱹ ᱮᱢ ᱫᱟᱲᱮᱭᱟᱠᱚᱣᱟ ᱪᱮ ᱵᱟᱝᱟ, ᱟᱨ ᱱᱚᱰᱮ ᱤᱭᱟᱹ ᱠᱟᱜᱼᱟᱭ, ᱟᱡᱟᱜ ᱫᱟᱭ ᱜᱚᱴᱟ ᱫᱤᱱ ᱥᱟᱭᱠᱮᱞ ᱡᱩᱛᱨᱟᱹᱣ ᱛᱮ ᱴᱟᱞ ᱢᱟᱨᱟᱣ ᱢᱟᱨᱟᱣ ᱛᱮ ᱡᱟᱦᱟᱸ ᱯᱩᱭᱥᱟᱹᱭᱟ ᱱᱩᱭ ᱴᱷᱮᱱᱮ ᱯᱚᱠᱟᱣ ᱠᱟᱜᱼᱟ᱾ ᱚᱱᱟ ᱫᱚ ᱵᱟᱱᱟ ᱦᱚᱲ 50-50 ᱛᱟᱹᱠᱤᱱ ᱛᱟᱦᱮᱱᱟ᱾ ᱟᱨ ᱚᱱᱠᱟᱜᱮ ᱛᱟᱨᱟ ᱯᱩᱭᱥᱟᱹ ᱠᱚᱫᱚ ᱠᱩᱲᱤ ᱟᱡ ᱮᱠᱞᱟ ᱜᱮ ᱤᱭᱟᱹᱭᱟ, ᱦᱮᱸ ᱪᱮ᱾ ᱟᱫᱚ ᱱᱚᱝᱠᱟ ᱠᱟᱱᱟ, ᱡᱟᱦᱟᱸ ᱠᱚ ᱟᱡ ᱮ ᱰᱟᱣᱩᱴᱚᱜᱼᱟ, ᱟᱡ ᱡᱟᱶᱟᱭ ᱛᱟᱭ, ᱦᱟᱡᱵᱮᱱᱰ ᱮ ᱰᱟᱣᱩᱴᱚᱜᱼᱟ, ᱯᱟᱪᱮᱫ ᱱᱚᱣᱟ ᱨᱮᱱᱟᱜ ᱮᱠᱞᱟ ᱜᱮ ᱵᱤᱡᱽᱱᱮᱥ ᱮ, ᱱᱚᱣᱟ ᱠᱚ ᱮᱠᱞᱟ ᱜᱮ ᱚᱠᱚᱭ ᱠᱚ ᱤᱭᱟᱹᱭᱮᱫ ᱠᱚᱣᱟ, ᱦᱮᱸ ᱪᱮ, ᱤᱧ ᱚᱱᱟ ᱨᱮᱱᱟᱜ ᱯᱟᱨᱥᱮᱱᱴᱮᱡᱽ ᱵᱟᱭ ᱤᱢᱟᱹᱧ ᱠᱟᱱᱟ᱾ ᱮᱱᱠᱷᱟᱱ ᱩᱱᱤ ᱪᱮᱫ ᱪᱤᱠᱟᱹᱭᱮᱱᱟ? ᱟᱡ ᱮ ᱦᱮᱡ ᱠᱚᱜᱼᱟ ᱪᱮ, ᱮᱱᱠᱷᱟᱱ ᱵᱚᱨᱚ ᱦᱚᱪᱚ ᱠᱟᱭᱟ, ᱫᱟᱞ ᱛᱚᱞ ᱠᱟᱛᱮ ᱵᱚᱨᱚ ᱦᱚᱪᱚᱭᱟ, ᱟᱨ ᱯᱷᱳᱱᱮ ᱞᱟᱜᱟᱣ ᱦᱚᱪᱚᱭᱟ, ᱢᱮᱛᱟᱭ, "ᱩᱱᱤ ᱯᱟᱨᱴᱤ ᱥᱟᱞᱟᱜ ᱵᱤᱡᱽᱱᱮᱥ ᱮᱫᱼᱟ ᱯᱟᱪᱮᱫ, ᱩᱱᱤ ᱥᱟᱞᱟᱜ ᱯᱟᱪᱮᱫ ᱫᱷᱟᱱᱫᱟᱢ ᱪᱟᱹᱞᱩ ᱟᱠᱟᱫᱼᱟ?" ᱟᱫᱚ ᱱᱩᱭ ᱢᱟ ᱮᱠᱞᱟ ᱯᱟᱨᱥᱚᱱᱟᱞ ᱵᱤᱡᱽᱱᱮᱥ ᱟᱭ ᱵᱟᱭᱯᱟᱥ ᱟᱛᱮ, ᱮᱱᱠᱷᱟᱱ ᱢᱟ ᱵᱟᱭ ᱞᱟᱹᱭᱟ, ᱦᱟᱹᱱᱤ ᱦᱚᱸ ᱵᱟᱭ ᱞᱟᱹᱭᱟ, ᱟᱡ ᱡᱟᱶᱟᱭ ᱦᱚᱸ ᱯᱟᱨᱥᱚᱱᱟᱞ ᱵᱟᱭᱯᱟᱥ ᱵᱤᱡᱽᱱᱮᱥ ᱨᱮᱱᱟᱜ ᱫᱚ ᱵᱟᱭ ᱞᱟᱹᱭᱟ, ᱟᱨ ᱱᱩᱭ ᱦᱚᱸ ᱯᱟᱨᱥᱚᱱᱟᱞ ᱵᱟᱭᱯᱟᱥ ᱨᱮᱱᱟᱜ ᱵᱤᱡᱽᱱᱮᱥ ᱵᱟᱭ ᱞᱟᱹᱭᱟ᱾ ᱮᱱᱠᱷᱟᱱ ᱚᱸᱰᱮ ᱞᱟᱜᱟᱣ ᱦᱚᱪᱚᱭᱟᱭ, ᱞᱟᱜᱟᱣ ᱛᱮ ᱢᱮᱛᱟᱭᱟᱭ, "ᱱᱚᱝᱠᱟ ᱢᱮᱱᱢᱮ, ᱦᱟᱱᱠᱟ ᱢᱮᱱᱢᱮ", ᱵᱟᱝᱠᱷᱟᱱ ᱪᱟᱯᱚᱲᱮᱭᱟᱭ, ᱦᱮᱸ ᱥᱮ᱾ ᱮᱱᱠᱷᱟᱱ ᱥᱚᱞᱢᱟ ᱪᱮᱫ ᱪᱤᱠᱟᱹᱭᱟ? ᱚᱱᱟ ᱢᱮᱱ ᱦᱚᱪᱚᱭᱟ, ᱢᱮᱛᱟᱭ ᱢᱮ, "ᱟᱭ ᱞᱟᱵᱷ ᱭᱩ, ᱛᱤᱱ ᱡᱚᱦᱚᱜ ᱮᱢ ᱧᱟᱯᱟᱢᱟ, ᱪᱤᱠᱟᱹᱜ ᱟᱢ?" ᱮᱢᱟᱱ ᱛᱮᱢᱟᱱ ᱱᱚᱝᱠᱟᱭ ᱢᱮᱱ ᱦᱚᱪᱚᱭᱟ, ᱦᱮᱸ ᱥᱮ᱾ ᱮᱱᱠᱷᱟᱱ ᱚᱸᱰᱮ ᱠᱷᱚᱱ ᱦᱟᱹᱱᱤ ᱦᱟᱱᱛᱮ ᱠᱷᱚᱱ ᱪᱮᱫ ᱨᱮᱥᱯᱚᱱᱰ ᱮ ᱮᱢᱮᱜᱼᱟ, ᱢᱟᱱᱮ ᱚᱸᱰᱮ ᱞᱟᱣᱩᱰ ᱥᱯᱤᱠᱟᱨ ᱠᱟᱜᱼᱟ ᱠᱤᱱ, ᱮᱱᱠᱷᱟᱱ ᱚᱸᱰᱮ ᱠᱷᱚᱱ ᱟᱡ ᱡᱟᱶᱟᱭ ᱴᱷᱤᱠᱟᱹᱭᱟ ᱡᱮ ᱵᱤᱡᱽᱱᱮᱥ ᱡᱟᱦᱟᱸ ᱠᱟᱣᱩᱱᱴᱟᱨ ᱨᱮ ᱦᱩᱭᱩᱜ ᱠᱟᱱᱟ ᱪᱮ ᱟᱨᱦᱚᱸ ᱵᱟᱦᱨᱮ ᱨᱮ ᱦᱩᱭᱩᱜ ᱠᱟᱱᱟ, ᱚᱱᱟ ᱪᱟᱞᱟ᱾ ᱢᱤᱫ ᱫᱷᱟᱣ ᱢᱟ ᱱᱚᱝᱠᱟ ᱦᱩᱭᱱᱟ, ᱢᱟᱱᱮ ᱟᱡ ᱡᱟᱶᱟᱭ ᱡᱚᱴᱟᱣ ᱦᱮᱸ ᱪᱮ, ᱢᱤᱫᱴᱤᱡ ᱛᱟᱦᱮᱸ ᱠᱟᱱᱟᱭ ᱚᱸᱰᱮ, ᱢᱤᱫᱴᱤᱡ ᱡᱟᱭᱜᱟ ᱠᱚ ᱢᱮᱛᱟᱜᱼᱟ, ᱢᱟᱱᱮ ᱨᱟᱹᱜᱷᱩᱜᱟᱲ᱾ ᱨᱟᱹᱜᱷᱩᱜᱟᱲ ᱨᱤᱱᱤᱡ ᱢᱤᱫᱴᱤᱡ ᱟᱡ ᱡᱟᱶᱟᱭ ᱡᱚᱴᱟᱣ ᱜᱮ ᱛᱟᱭ, ᱩᱱᱤ ᱫᱚ ᱜᱩᱱᱫᱩᱨᱟᱢ ᱢᱟᱨᱰᱤ᱾ ᱜᱩᱱᱫᱩᱨᱟᱢ ᱢᱟᱨᱰᱤ ᱫᱚ ᱟᱡ ᱡᱟᱶᱟᱭ ᱥᱟᱞᱟᱜ ᱮ ᱡᱚᱴᱟᱜᱼᱟ, ᱨᱟᱹᱜᱷᱩᱜᱟᱲ ᱨᱤᱱᱤᱡ᱾ ᱠᱷᱟᱱ ᱜᱩᱱᱫᱩᱨᱟᱢ ᱢᱟᱨᱰᱤ ᱡᱚᱴᱟᱜ ᱟᱭ, ᱟᱫᱚ ᱢᱤᱢᱤᱫ ᱫᱷᱟᱣ, ᱢᱟᱱᱮ ᱡᱟᱦᱟᱸ ᱞᱮᱠᱟᱭ ᱢᱮᱱᱟ, ᱥᱟᱞᱟ ᱡᱚᱴᱟᱜ ᱟᱢ ᱡᱟᱦᱟᱸ ᱵᱟᱠᱷᱨᱟ, ᱟᱨ ᱚᱸᱰᱮ ᱪᱟ ᱨᱮᱸᱜᱮᱡ ᱮᱢ ᱛᱟᱦᱮᱱᱟ᱾ ᱠᱷᱟᱱ ᱩᱱᱤ ᱥᱚᱞᱢᱟ ᱥᱟᱞᱟᱜ ᱠᱟᱹᱡ ᱠᱤᱱ, ᱟᱹᱠᱤᱱ ᱠᱤᱱ ᱵᱟᱭᱯᱟᱥ ᱧᱚᱜᱟ ᱪᱮ᱾ ᱮᱱᱠᱷᱟᱱ ᱢᱤᱫ ᱫᱤᱱ ᱪᱮᱫ ᱪᱤᱠᱟᱹᱭᱮᱱᱟ, ᱟᱡ ᱡᱟᱶᱟᱭ ᱰᱟᱣᱩᱴ ᱮᱱᱟ᱾ ᱰᱟᱣᱩᱴ ᱮᱱᱟᱭ, ᱟᱫᱚ ᱮᱱᱠᱷᱟᱱ ᱚᱸᱰᱮ ᱫᱚ ᱪᱮᱫ ᱦᱚᱸ ᱵᱟᱭ ᱪᱤᱠᱟᱹ ᱠᱮᱫᱮᱭᱟ᱾ ᱮᱱᱠᱷᱟᱱ ᱫᱚ ᱢᱤᱫ ᱫᱤᱱ ᱱᱚᱝᱠᱟ ᱜᱮ ᱧᱤᱫᱟᱹ ᱯᱟର୍ᱴᱤ ᱥᱟᱴᱤ ᱦᱩᱭᱩᱜ ᱠᱟᱱᱟ, ᱤᱭᱟᱹ ᱥᱮᱫ ᱨᱮ, ᱟᱦᱟᱨ ᱥᱮᱫ ᱨᱮ᱾ ᱚᱸᱰᱮ ᱯᱟᱨᱴᱤ ᱥᱟᱴᱤ ᱨᱮᱫᱚ ᱟᱡ ᱡᱟᱶᱟᱭ ᱢᱮᱱᱟᱭᱟ, ᱥᱚᱞᱢᱟ ᱟᱡ ᱡᱟᱶᱟᱭ, ᱟᱨ ᱩᱱᱤ ᱜᱩᱱᱫᱩᱨᱟᱢ ᱢᱟᱨᱰᱤ, ᱡᱟᱦᱟᱸᱭ ᱟᱡ ᱡᱟᱶᱟᱭ ᱡᱚᱴᱟᱣ ᱦᱮᱸ ᱪᱮ, ᱟᱨ ᱮᱢᱟᱱ ᱛᱮᱢᱟᱱ ᱡᱚᱴᱟᱣ ᱠᱚ ᱯᱩᱨᱟᱹ ᱯᱟᱹᱨᱣᱟᱹ ᱠᱚ ᱧᱩᱭᱮᱫᱼᱟ, ᱪᱟᱠᱷᱱᱟ ᱢᱮᱱᱟᱜᱼᱟ, ᱮᱢᱟᱱ ᱛᱮᱢᱟᱱ ᱧᱩ ᱠᱮᱜᱼᱟ ᱠᱚ, ᱧᱩ ᱠᱮᱜᱼᱟ ᱠᱚ, ᱧᱩ ᱠᱮᱜᱼᱟ ᱠᱚ, ᱟᱨ ᱠᱚ ᱡᱟᱹᱯᱤᱫ ᱠᱮᱜᱼᱟ᱾ ᱤᱱᱟᱹ ᱦᱤᱞᱳᱜ ᱥᱚᱞᱢᱟ ᱫᱚ ᱱᱟᱦᱟᱜ ᱚᱲᱟᱜ ᱨᱮᱜᱮ ᱢᱮᱱᱟᱭᱟ, ᱟᱹᱠᱤᱱᱟᱜ ᱚᱲᱟᱜ ᱨᱮᱜᱮ, ᱟᱹᱭᱩᱵ ᱵᱮᱲᱟ ᱦᱮᱸ ᱪᱮ᱾ ᱮᱱᱠᱷᱟᱱ ᱟᱡ ᱡᱟᱶᱟᱭ ᱪᱮᱫ ᱞᱮᱠᱟᱭ ᱴᱨᱟᱭ ᱞᱮᱜᱼᱟ ᱚᱸᱰᱮ, ᱢᱟᱱᱮ ᱴᱮᱥᱴᱤᱝ ᱮ ᱠᱟᱱᱟ, ᱦᱟᱯᱮ ᱥᱮ ᱱᱩᱭ ᱵᱟᱭᱯᱟᱥ ᱵᱤᱡᱽᱱᱮᱥ ᱚᱠᱟ ᱞᱮᱠᱟ ᱦᱩᱭᱩᱜ ᱠᱟᱱᱟ᱾ ᱮᱱᱠᱷᱟᱱ ᱫᱚ ᱟᱡ ᱡᱟᱶᱟᱭ ᱪᱮᱫ ᱮ ᱪᱤᱠᱟᱹ ᱠᱮᱜᱼᱟ, ᱩᱱᱤ ᱜᱩᱱᱫᱩᱨᱟᱢ ᱡᱟᱦᱟᱸᱭ ᱡᱚᱴᱟᱣ ᱛᱟᱭ ᱵᱟᱭᱯᱟᱥ ᱵᱤᱡᱽᱱᱮᱥ ᱮᱫ ᱛᱟᱦᱮᱱ ᱥᱚᱞᱢᱟ ᱥᱟᱞᱟᱜ, ᱢᱟᱱᱮ ᱚᱱᱟ ᱫᱚ ᱛᱟᱹᱠᱤᱱ ᱟᱹᱠᱤᱱᱟᱜ ᱜᱮ ᱱᱟᱦᱟᱜ, ᱟᱡ ᱡᱟᱶᱟᱭ ᱚᱱᱟᱨᱮ ᱯᱟᱨᱥᱮᱱᱴᱮᱡᱽ ᱵᱟᱭ ᱛᱟᱦᱮᱸ ᱠᱟᱱᱟ᱾ ᱟᱪᱪᱷᱟ, ᱛᱟᱭᱚᱢ ᱟᱡ ᱡᱟᱶᱟᱭ ᱪᱮᱫ ᱮ ᱪᱤᱠᱟᱹ ᱠᱮᱜᱼᱟ, ᱧᱤᱫᱟᱹ ᱯᱟᱹᱴᱤ ᱥᱟᱹᱴᱤ ᱧᱩ ᱠᱮᱜᱼᱟ ᱠᱚ ᱥᱚᱠᱛᱚ, ᱟᱦᱟᱨ ᱥᱟᱭᱤᱰ ᱨᱮᱜᱮ ᱠᱚ ᱡᱟᱹᱯᱤᱫ ᱠᱮᱜᱼᱟ, ᱟᱦᱟᱨ ᱥᱟᱭᱤᱰ ᱨᱮᱜᱮ ᱠᱚ ᱡᱟᱹᱯᱤᱫ ᱠᱮᱜᱼᱟ᱾ ᱛᱟᱭᱱᱚᱢ ᱥᱚᱞᱢᱟ ᱢᱟ ᱱᱟᱦᱟᱜ ᱚᱲᱟᱜ ᱨᱮ ᱢᱮᱱᱟᱭᱟ, ᱦᱮᱸ ᱥᱮ᱾ ᱛᱟᱭᱚᱢ ᱟᱡ ᱡᱟᱶᱟᱭ ᱪᱮᱫ ᱮ ᱪᱤᱠᱟᱹ ᱠᱮᱜᱼᱟ? ᱩᱱᱤ ᱜᱩᱱᱫᱩᱨᱟᱢ ᱢᱟᱨᱰᱤ ᱡᱟᱦᱟᱸᱭ ᱱᱟᱦᱟᱜ ᱟᱡᱤᱡ ᱡᱚᱴᱟᱣ ᱜᱮ ᱱᱟᱦᱟᱜ ᱦᱮᱞᱯᱚᱨ ᱞᱮᱠᱟᱱ, ᱩᱱᱤᱭᱟᱜ ᱯᱷᱳᱱᱮ ᱥᱟᱵ ᱠᱮᱜᱼᱟ᱾ ᱯᱷᱳᱱ ᱥᱟᱵ ᱠᱟᱛᱮᱫ ᱟᱡ ᱡᱟᱶᱟᱭ ᱯᱷᱳᱱ ᱫᱚ ᱵᱟᱭ ᱯᱷᱳᱱ ᱠᱮᱜᱼᱟ, ᱥᱚᱞᱢᱟ ᱴᱷᱮᱱᱮ ᱢᱮᱥᱮᱡᱽ ᱠᱮᱜᱼᱟ᱾ ᱢᱮᱥᱮᱡᱽ ᱠᱮᱜᱼᱟᱭ ᱱᱚᱝᱠᱟ, "I love you" ᱠᱚ ᱪᱮᱫ ᱠᱚ ᱮᱢᱟᱱ ᱛᱮᱢᱟᱱ, ᱟᱹᱰᱤ ᱫᱚᱢᱮᱧ ᱩᱭᱦᱟᱹᱨᱮᱫ ᱢᱮᱭᱟ, ᱱᱚᱝᱠᱟ ᱦᱟᱱᱠᱟ᱾ ᱠᱷᱟᱱ ᱦᱟᱱᱛᱮ ᱠᱷᱚᱱ ᱦᱟᱹᱱᱤ ᱦᱚᱸ ᱨᱤᱯᱞᱟᱭ ᱮᱢᱮᱜᱼᱟ, ᱱᱩᱭ ᱦᱚᱸ ᱢᱮᱥᱮᱡᱽ ᱮᱜᱼᱟᱭ, ᱨᱤᱯᱞᱟᱭ ᱮᱢᱮᱜᱼᱟ᱾ ᱪᱟᱹᱞᱩᱭᱮᱱᱟ ᱪᱮᱴᱤᱝ ᱦᱮᱸ ᱪᱮ᱾ ᱮᱱᱠᱷᱟᱱ ᱢᱟᱱᱮ ᱱᱩᱭ ᱠᱚᱲᱟᱭ ᱢᱮᱱᱮᱫᱼᱟ ᱱᱟᱦᱟᱜ, ᱦᱟᱯᱮ ᱥᱮ ᱱᱟᱜ ᱩᱱᱤ ᱟᱡ ᱵᱟᱹᱦᱩ ᱱᱟᱦᱟᱜ ᱥᱚᱞᱢᱟ ᱪᱮᱫ ᱞᱮᱠᱟᱭ ᱨᱤᱯᱞᱟᱭ ᱮᱢᱮᱜᱼᱟ, ᱚᱱᱟ ᱡᱟᱸᱪ ᱠᱟᱱᱟ᱾ ᱟᱨ ᱱᱩᱭ ᱫᱚ ᱱᱚᱛᱮ ᱠᱷᱚᱱᱮ ᱵᱷᱟᱹᱵᱤᱭᱮᱜᱼᱟ, ᱵᱟᱭᱯᱟᱥ ᱨᱤᱱᱤᱡ ᱢᱤᱫᱴᱤᱡ ᱜᱨᱟᱦᱚᱠ ᱛᱤᱧ ᱱᱟᱦᱟᱜ ᱩᱱᱤ ᱤᱭᱟᱹ ᱟᱠᱟᱫᱤᱧᱟ ᱪᱮ᱾ ᱟᱫᱚ ᱩᱱᱤ ᱵᱟᱭᱯᱟᱥ ᱨᱤᱱᱤᱡ ᱜᱨᱟᱦᱚᱠ ᱫᱚ ᱚᱸᱰᱮ ᱯᱟᱨᱴᱤ ᱥᱟᱴᱤ ᱨᱮ ᱪᱮᱫ ᱪᱤᱠᱟᱹᱭᱮᱱᱟ, ᱧᱩ ᱡᱚᱢ ᱧᱩ ᱡᱚᱢ ᱛᱮ ᱡᱟᱹᱯᱤᱫ ᱠᱮᱫᱟᱭ᱾ ᱢᱟᱱᱮ ᱩᱱᱤ ᱜᱩᱱᱫᱩᱨᱟᱢ ᱢᱟᱨᱰᱤ ᱫᱚ ᱩᱱ ᱡᱚᱦᱚᱜ ᱫᱚ ᱡᱟᱹᱯᱤᱫ ᱠᱮᱜᱼᱟᱭ ᱚᱱᱟ ᱟᱦᱟᱨ ᱫᱷᱟᱨᱮ ᱨᱮᱜᱮ᱾ ᱠᱷᱟᱱ ᱱᱩᱭ ᱫᱚ ᱯᱷᱳᱱ ᱥᱟᱵ ᱠᱟᱛᱮ ᱯᱩᱨᱟᱹ ᱟᱡ ᱵᱟᱹᱦᱩ ᱜᱮ ᱦᱳᱣᱟᱴᱥᱮᱯ ᱮ ᱪᱟᱹᱞᱩ ᱠᱮᱫᱟ᱾ ᱪᱟᱹᱞᱩ ᱠᱮᱫᱟ, ᱮᱱᱠᱷᱟᱱ ᱱᱩᱭ ᱦᱚᱸ ᱦᱳᱣᱟᱴᱥᱮᱯ ᱨᱩᱣᱟᱹᱲ ᱠᱮᱜᱼᱟ, ᱦᱟᱹᱱᱤ ᱦᱚᱸ ᱦᱳᱣᱟᱴᱥᱮᱯ ᱠᱮᱜᱼᱟ, ᱱᱩᱭ ᱦᱚᱸ ᱦᱳᱣᱟᱴᱥᱮᱯ ᱠᱮᱜᱼᱟ᱾ ᱮᱠᱪᱩᱭᱮᱞᱤ ᱫᱚ ᱟᱡ ᱵᱟᱹᱦᱩᱭ ᱵᱷᱟᱹᱵᱤ ᱠᱮᱜᱼᱟ, ᱥᱚᱞᱢᱟᱭ ᱵᱷᱟᱹᱵᱤ ᱠᱮᱜᱼᱟ, ᱵᱟᱭᱯᱟᱥ ᱦᱤᱨᱳ ᱠᱟᱱᱟᱭ, ᱦᱮᱸ ᱥᱮ᱾ ᱟᱨ ᱱᱚᱛᱮ ᱫᱚ ᱟᱡ ᱡᱟᱶᱟᱭ ᱜᱮ ᱪᱮᱠᱤᱝ ᱠᱟᱱᱟᱭ, ᱯᱟᱪᱮᱫ ᱵᱟᱭᱯᱟᱥ ᱵᱤᱡᱽᱱᱮᱥ ᱮᱢ, ᱤᱧ ᱵᱟᱝ ᱞᱟᱹᱭᱛᱮ ᱪᱮᱠᱤᱝ ᱠᱟᱱᱟᱭ᱾ ᱮᱱᱠᱷᱟᱱ ᱚᱱᱠᱟᱛᱮ ᱥᱟᱵ ᱠᱮᱫᱮᱭᱟ᱾ ᱥᱟᱵ ᱠᱮᱫᱮ ᱠᱷᱟᱱᱮ ᱛᱟᱭᱚᱢ ᱱᱮᱭᱟᱣ ᱮᱱᱟ ᱠᱤᱱ, ᱯᱷᱳᱱ ᱠᱮᱜᱼᱟ ᱚᱱᱛᱮ ᱠᱷᱚᱱ, ᱢᱟᱱᱮ, "ᱥᱟᱞᱟ ᱟᱢ ᱤᱧ ᱵᱟᱝ ᱞᱟᱹᱭᱟᱛᱮ ᱱᱚᱰᱮ ᱟᱨᱦᱚᱸ ᱜᱨᱟᱦᱚᱠ ᱮᱢ ᱧᱟᱢ ᱟᱠᱟᱫᱮᱭᱟ ᱢᱤᱫᱴᱤᱡ, ᱟᱨ ᱚᱱᱟ ᱨᱮᱱᱟᱜ ᱵᱮᱱᱤᱯᱷᱤᱴ ᱫᱚ ᱤᱧ ᱫᱚ ᱵᱟᱹᱧ ᱧᱟᱢᱮᱜᱼᱟ᱾" ᱱᱮᱭᱟᱣ ᱮᱱᱟ ᱠᱤᱱ, ᱱᱮᱭᱟᱣ ᱮᱱ ᱠᱷᱟᱱ ᱠᱤᱱ, ᱥᱚᱞᱢᱟ ᱪᱮᱫ ᱮ ᱪᱟᱞ ᱪᱟᱞ ᱜᱚᱫ ᱠᱮᱜᱼᱟ? ᱢᱮᱱᱮ, "ᱵᱟᱢ ᱵᱟᱲᱟᱭᱟ, ᱢᱟᱱᱮ ᱤᱧ ᱫᱚ ᱱᱩᱭ ᱥᱟᱞᱟᱜ ᱫᱚ ᱪᱮᱫ ᱦᱚᱸ ᱵᱟᱹᱧ ᱰᱤᱞᱮᱜᱼᱟ, ᱤᱧ ᱫᱚ ᱵᱟᱹᱧ ᱰᱤᱞᱮᱜᱼᱟ ᱱᱩᱭ ᱥᱟᱞᱟᱜ ᱫᱚ᱾ ᱱᱩᱭ ᱥᱟᱞᱟᱜ ᱫᱚ ᱮᱠᱪᱩᱭᱮᱞᱤ ᱟᱢ ᱢᱟᱢᱚ ᱦᱚᱯᱚᱱ ᱮᱨᱟ ᱡᱟᱦᱟᱸᱭ ᱢᱮᱱᱟᱭᱟ ᱪᱮ, ᱟᱹᱛᱩ ᱨᱤᱱᱤᱡ ᱱᱟᱦᱟᱜ, ᱚᱸᱰᱮ ᱜᱮ, ᱟᱢ ᱢᱟᱢᱚ ᱦᱚᱯᱚᱱ ᱮᱨᱟ ᱱᱩᱭ ᱥᱟᱞᱟᱜ ᱵᱤᱡᱽᱱᱮᱥ ᱨᱮ ᱢᱮᱱᱟᱭᱟ ᱪᱮ, ᱟᱹᱠᱤᱱᱟᱜ ᱵᱤᱡᱽᱱᱮᱥ ᱠᱤᱱ ᱠᱷᱩᱞᱟᱹᱣ ᱟᱠᱟᱫᱼᱟ, ᱞᱮᱱᱫᱮᱱ ᱟᱹᱠᱤᱱᱟᱜ ᱪᱟᱹᱞᱩ ᱟᱠᱟᱱᱟ, ᱟᱨ ᱤᱧ ᱫᱚ ᱵᱟᱝ ᱮ ᱢᱮᱛᱟᱭ ᱠᱟᱱᱟ᱾ ᱟᱫᱚ ᱢᱮᱛᱟᱭ ᱠᱟᱱᱟ, ᱟᱢ ᱫᱚ ᱵᱟᱝ, ᱟᱨ ᱟᱢᱟᱜ ᱢᱳᱵᱟᱭᱤᱞ ᱛᱮ ᱪᱮᱫ ᱞᱮᱠᱟ ᱱᱩᱱᱟᱹᱜ ᱢᱮᱥᱮᱡᱽ ᱢᱟᱲᱟᱝ ᱠᱷᱚᱱ ᱦᱚᱸ ᱢᱮᱱᱟᱜᱼᱟ? ᱟᱫᱚ ᱢᱮᱱᱮᱫᱼᱟ, ᱩᱱᱤ ᱮᱠᱪᱩᱭᱮᱞᱤ ᱟᱢ ᱢᱟᱢᱚ ᱦᱚᱯᱚᱱ ᱮᱨᱟ ᱱᱟᱦᱟᱜ, ᱠᱚᱲᱟ ᱢᱟᱢᱚ ᱦᱚᱯᱚᱱ ᱮᱨᱟ ᱜᱮ ᱫᱳᱥ ᱦᱚᱪᱚᱜ ᱠᱟᱱᱟ᱾ ᱥᱚᱞᱢᱟ ᱟᱡ ᱡᱟᱶᱟᱭ ᱦᱚᱯᱚᱱ ᱮᱨᱟ ᱜᱮ ᱱᱟᱜ᱾ ᱱᱩᱭ ᱥᱚᱞᱢᱟ ᱫᱚ ᱩᱱᱤ ᱫᱚ ᱤᱨᱤᱞ ᱠᱩᱲᱤ ᱦᱩᱭᱩᱜᱼᱟ᱾ ᱢᱮᱛᱟᱭ ᱠᱟᱱᱟ ᱩᱱᱤ ᱪᱮ ᱟᱠᱚ ᱚᱲᱟᱜ ᱨᱮᱱᱟᱜ ᱯᱷᱳᱱ ᱛᱮ ᱵᱟᱭ ᱵᱤᱡᱽᱱᱮᱥᱟ, ᱪᱤᱠᱟᱹᱛᱮ ᱟᱠᱚ ᱚᱲᱟᱜ ᱨᱮᱱᱟᱜ ᱯᱷᱳᱱ ᱛᱮᱠᱚ ᱤᱭᱟᱹᱭᱟ, ᱪᱮᱫ ᱠᱚ ᱴᱨᱟᱠᱮᱜᱼᱟ ᱠᱚ, ᱦᱮᱸ ᱥᱮ᱾ ᱚᱱᱟ ᱪᱤᱠᱟᱹ ᱱᱚᱰᱮᱱᱟᱜ ᱤᱧᱟᱹᱜ ᱯᱷᱳᱱ ᱤᱭᱩᱡᱟ ᱟᱨ ᱤᱧᱟᱹᱜ ᱯᱷᱳᱱ ᱛᱮ ᱢᱟᱱᱮ ᱜᱩᱱᱫᱩᱨᱟᱢ ᱥᱟᱞᱟᱜ ᱛᱟᱹᱠᱤᱱ, ᱜᱩᱱᱫᱩᱨᱟᱢ ᱢᱟᱨᱰᱤ ᱱᱟᱦᱟᱜ, ᱨᱟᱹᱜᱷᱩᱜᱟᱲ ᱨᱤᱱᱤᱡ, ᱩᱱᱤ ᱨᱟᱹᱜᱷᱩᱜᱟᱲ ᱨᱤᱱᱤᱡ ᱜᱩᱱᱫᱩᱨᱟᱢ ᱢᱟᱨᱰᱤ ᱥᱟᱞᱟᱜ ᱩᱱᱤ ᱥᱚᱞᱢᱟ ᱟᱡ ᱡᱟᱶᱟᱭ ᱢᱤᱥᱨᱟ ᱱᱟᱦᱟᱜ ᱮ ᱦᱩᱭᱩᱜᱼᱟ, ᱢᱟᱢᱚ ᱦᱚᱯᱚᱱ ᱮᱨᱟ᱾ ᱩᱱᱠᱤᱱᱟᱜ ᱟᱨ ᱱᱩᱠᱤᱱ ᱜᱩᱱᱫᱩᱨᱟᱢ ᱛᱟᱹᱠᱤᱱᱟᱜ ᱵᱤᱡᱽᱱᱮᱥ ᱪᱟᱹᱞᱩᱜ ᱠᱟᱱᱟ, ᱟᱨ ᱤᱧ ᱫᱚ ᱜᱩᱱᱫᱩᱨᱟᱢ ᱥᱟᱞᱟᱜ ᱫᱚ ᱵᱤᱡᱽᱱᱮᱥ ᱫᱚ ᱵᱟᱹᱧ ᱪᱟᱹᱞᱩᱭᱮᱫᱼᱟ᱾ ᱚᱱᱠᱟ ᱟᱡ ᱡᱟᱶᱟᱭ ᱜᱮ ᱰᱚᱡᱽ ᱜᱚᱫ ᱠᱟᱫᱟᱭ᱾ ᱟᱨ ᱡᱟᱦᱟᱱᱟᱜ ᱜᱮ ᱟᱡ ᱯᱟᱨᱥᱚᱱᱟᱞ ᱡᱟᱦᱟᱸ ᱵᱤᱡᱽᱱᱮᱥᱟ, ᱚᱱᱟ ᱫᱚ ᱛᱩᱨᱟᱹᱱᱛᱮ ᱰᱤᱞᱤᱴᱟ᱾ ᱚᱱᱮ ᱚᱱᱠᱟ᱾ ᱟᱡ ᱡᱟᱶᱟᱭ ᱦᱚᱸ ᱠᱷᱟᱛᱟᱨᱱᱟᱠ ᱜᱮᱭᱟ, ᱦᱮᱸ ᱥᱮ᱾ ᱟᱡ ᱡᱟᱶᱟᱭ ᱱᱚᱣᱟ ᱠᱚ ᱠᱟᱹᱢᱤᱭᱟ, ᱡᱟᱦᱟᱸ ᱨᱮᱜᱮ ᱚᱠᱟᱨᱮ ᱨᱟᱥᱛᱟ ᱛᱮᱭᱟᱨᱚᱜ ᱠᱟᱱᱟ, ᱮᱢᱟᱱᱚᱜ ᱠᱟᱱᱟ, ᱚᱸᱰᱮ ᱪᱟᱞᱟᱣ ᱛᱮ ᱥᱞᱳᱜᱟᱱᱟᱭ, ᱚᱱᱟ ᱵᱮᱥ ᱵᱟᱭ ᱛᱮᱭᱟᱨᱚᱜ ᱠᱟᱱᱟ, ᱦᱟᱱᱟ ᱵᱮᱥ ᱵᱟᱭ ᱛᱮᱭᱟᱨᱚᱜ ᱠᱟᱱᱟ, ᱱᱚᱣᱟ ᱵᱮᱥ ᱛᱮᱭᱟᱨᱚᱜ ᱠᱟᱱᱟ᱾ ᱡᱟᱦᱟᱸ ᱨᱮᱜᱮ ᱥᱳᱥᱟᱞ ᱪᱮᱫ ᱪᱚᱝ ᱜᱚᱵᱷᱢᱮᱱᱴᱟᱜ ᱦᱩᱭᱩᱜᱼᱟ ᱠᱟᱹᱢᱤ, ᱥᱳᱥᱟᱭᱴᱤ ᱵᱟᱠᱷᱨᱟ, ᱚᱸᱰᱮ ᱪᱟᱞᱟᱣ ᱠᱟᱛᱮ ᱟᱡ ᱮ ᱠᱚᱢᱯᱞᱮᱱᱟ᱾ ᱢᱟᱱᱮ ᱡᱟᱦᱟᱸ ᱨᱮᱜᱮ ᱟᱡ ᱚᱲᱟᱜ ᱨᱮ ᱟᱡ ᱨᱮᱱ ᱜᱤᱫᱽᱨᱟᱹ ᱮᱨᱟ ᱵᱟᱭ ᱧᱮᱞ ᱠᱚᱣᱟ, ᱟᱠᱚ ᱯᱚᱨᱤᱵᱟᱨ ᱨᱮ ᱪᱮᱫ ᱦᱚᱸ ᱵᱟᱭ ᱫᱷᱮᱭᱟᱱᱟ, ᱟᱠᱚ ᱚᱲᱟᱜ ᱨᱮᱱᱟᱜ ᱨᱟᱥᱛᱟ ᱚᱠᱟ ᱥᱮᱫ ᱪᱟᱞᱟᱜ ᱠᱟᱱᱟ ᱚᱱᱟ ᱵᱟᱭ ᱫᱷᱮᱭᱟᱱᱟ, ᱟᱠᱚ ᱚᱲᱟᱜ ᱨᱮ ᱤᱞᱮᱠᱴᱨᱤᱠ ᱛᱟᱨ ᱛᱚᱯᱟᱜ ᱠᱟᱛᱮ ᱧᱩᱨᱩᱜ ᱠᱟᱱᱟ ᱚᱱᱟ ᱵᱟᱭ ᱫᱷᱮᱭᱟᱱᱟ᱾ ᱦᱮᱸ ᱪᱮ? ᱟᱡ ᱵᱟᱵᱟ ᱟᱡ ᱟᱭᱳ ᱵᱟᱭ ᱫᱷᱮᱭᱟᱱ ᱠᱟᱱᱟ, ᱠᱤᱱᱛᱩ ᱩᱱᱤ ᱚᱠᱟ ᱟᱹᱛᱩ ᱟᱞᱟᱜᱽ ᱟᱞᱟᱜᱽ ᱪᱟᱞᱟᱣ ᱠᱟᱛᱮ ᱚᱸᱰᱮ ᱢᱤᱰᱤᱭᱟ ᱯᱟᱨᱴᱱᱟᱨ ᱮ ᱛᱮᱭᱟᱨᱚᱜᱼᱟ, ᱢᱤᱰᱤᱭᱟ ᱵᱟᱞᱟ, ᱟᱨ ᱚᱸᱰᱮ ᱥᱞᱳᱜᱟᱱᱟᱭ ᱡᱮ ᱱᱚᱰᱮ ᱱᱚᱣᱟ ᱨᱟᱥᱛᱟ ᱴᱷᱤᱠ ᱵᱟᱭ ᱛᱮᱭᱟᱨᱚᱜ ᱠᱟᱱᱟ, ᱦᱟᱸᱰᱮ ᱪᱮᱫ ᱵᱟᱭ ᱛᱮᱭᱟᱨᱚᱜ ᱠᱟᱱᱟ, ᱱᱟᱰᱮ ᱤᱭᱟᱹ ᱵᱟᱭ ᱛᱮᱭᱟᱨᱚᱜ ᱠᱟᱱᱟ᱾ ᱚᱱᱟ ᱨᱮᱱᱟᱜ ᱴᱟᱨᱜᱮᱴ ᱫᱚ ᱱᱚᱝᱠᱟᱱᱟᱜ ᱠᱟᱱᱟ, ᱟᱵᱚ ᱥᱟᱱᱛᱟᱲ ᱠᱚᱦᱚᱸ ᱠᱚ ᱵᱚᱠᱟ ᱜᱮᱭᱟ᱾ ᱢᱤᱫᱴᱤᱡ ᱚᱠᱚᱭ ᱪᱚᱝ ᱦᱮᱡ ᱧᱚᱜᱚᱜᱼᱟ ᱥᱳᱥᱟᱞ ᱣᱟᱨᱠᱟᱨ ᱞᱮᱠᱟ, ᱱᱮᱛᱟ ᱞᱮᱠᱟᱭ ᱫᱮᱠᱷᱟᱣᱟ, ᱩᱱᱤ ᱴᱷᱮᱱ ᱩᱱᱟᱹᱜ ᱠᱚ ᱟᱥᱨᱟᱭ ᱜᱚᱫᱚᱜᱼᱟ, ᱚᱦᱚ, ᱱᱩᱭ ᱱᱟᱦᱟᱜ ᱡᱚᱛᱚᱣᱟᱜ ᱮ ᱛᱮᱭᱟᱨ ᱟᱵᱚᱱᱟ, ᱚᱸᱰᱮ ᱟᱵᱚ ᱵᱟᱠᱷᱨᱟ ᱯᱷᱟᱭᱤᱴ ᱮᱜᱼᱟ᱾ ᱩᱱᱤ ᱫᱚ ᱩᱱᱤᱭᱟᱜ ᱯᱚᱞᱤᱴᱤᱠᱥ ᱛᱟᱭ ᱟᱞᱟᱜᱽ ᱜᱮᱭᱟ᱾ ᱩᱱᱤ ᱪᱮᱫ ᱮ ᱪᱤᱠᱟᱹᱭᱟ? ᱱᱚᱰᱮᱧ ᱚᱵᱡᱮᱠᱥᱚᱱᱟ, ᱮᱱᱠᱷᱟᱱ ᱱᱚᱰᱮᱱ ᱠᱚ ᱠᱚᱱᱴᱨᱟᱠᱴᱚᱨ, ᱵᱟᱝᱠᱷᱟᱱ ᱫᱚ ᱴᱷᱤᱠᱟᱹᱫᱟᱨ, ᱵᱟᱝᱠᱷᱟᱱ ᱫᱚ ᱡᱟᱦᱟᱸᱭ ᱜᱮ ᱱᱟᱦᱟᱜ ᱱᱚᱰᱮ ᱢᱮᱱᱟᱭᱟ, ᱩᱱᱤ ᱤᱧ ᱴᱷᱮᱱᱮ ᱯᱷᱳᱠᱚᱥᱟ᱾ ᱯᱷᱳᱠᱚᱥ ᱠᱷᱟᱱᱮ ᱤᱧ ᱯᱟᱨᱥᱚᱱᱟᱞᱮ ᱢᱤᱴᱤᱧᱟ, ᱟᱨᱮ ᱢᱤᱛᱟᱹᱧᱟ, "ᱱᱚᱣᱟ ᱟᱞᱚᱢ ᱠᱚᱢᱯᱞᱮᱱ ᱵᱟᱲᱟᱭᱟ, ᱛᱤᱱᱟᱹᱜ ᱮᱢ ᱢᱟᱞᱮᱢ ᱫᱚᱨᱠᱟᱨᱚᱜ ᱠᱟᱱᱟ, ᱮᱢᱟᱢᱟᱹᱧ", ᱦᱮᱸ ᱥᱮ᱾ ᱢᱟᱞᱮ ᱪᱩᱯᱩᱫᱟᱜ ᱛᱮᱠᱷᱟᱱ ᱩᱱᱤ ᱛᱟᱭᱱᱚᱢ ᱫᱚ ᱥᱟᱭᱤᱰᱚᱜᱼᱟᱭ ᱟᱨ ᱛᱷᱤᱨ ᱛᱷᱟᱨᱚᱜᱼᱟᱭ᱾ ᱛᱟᱭᱱᱚᱢ ᱴᱟᱭᱤᱢ ᱛᱟᱭ ᱵᱟᱭ ᱦᱩᱭᱩᱜᱼᱟ ᱚᱸᱰᱮ ᱥᱞᱳᱜᱟᱱ ᱵᱟᱠᱷᱨᱟ᱾ ᱟᱠᱚ ᱟᱹᱛᱩ ᱵᱟᱠᱷᱨᱟ ᱫᱚ, ᱵᱟᱦᱨᱮ ᱨᱮ ᱵᱟᱠᱷᱨᱟ ᱚᱱᱠᱟ ᱜᱮ᱾ ᱱᱚᱝᱠᱟ ᱜᱮ ᱛᱟᱨᱟ ᱜᱟᱱ ᱢᱮᱱᱟᱜ ᱠᱚᱣᱟ, ᱚᱱᱠᱟ ᱜᱮ ᱛᱟᱵᱚᱱ ᱟᱡ ᱡᱟᱶᱟᱭ ᱞᱮᱠᱟᱱ ᱠᱚᱜᱮ᱾ ᱩᱱᱠᱩ ᱫᱚ ᱪᱮᱫ ᱠᱚ ᱪᱤᱠᱟᱹᱭᱟ? ᱚᱠᱟᱨᱮ ᱚᱠᱚᱭ ᱠᱚ ᱰᱤᱥᱯᱞᱮᱥ ᱟᱠᱟᱱᱟ, ᱚᱠᱚᱭᱟᱜ ᱡᱟᱭᱜᱟ ᱠᱚ ᱪᱤᱠᱟᱹᱭᱮᱫᱼᱟ, ᱚᱠᱚᱭ ᱪᱤᱠᱟᱹᱭᱮᱫᱼᱟ ᱠᱚ, ᱚᱸᱰᱮ ᱪᱟᱞᱟᱣ ᱠᱟᱛᱮ ᱟᱠᱚᱣᱟᱜ ᱪᱮᱫ ᱡᱷᱟᱞ ᱦᱚᱸ ᱵᱟᱭ ᱯᱟᱲᱟᱜᱼᱟ᱾ ᱟᱵᱚ ᱥᱟᱱᱛᱟᱲ ᱠᱚ ᱢᱤᱫᱴᱤᱡ ᱨᱩᱣᱟᱹ ᱦᱟᱹᱥᱩ ᱨᱮ ᱦᱚᱦᱚᱣᱟᱭ ᱢᱮ, ᱵᱟᱭ ᱦᱤᱡᱩᱜᱼᱟ᱾ ᱤᱧ ᱵᱟᱰᱟᱭᱟ, ᱟᱞᱮ ᱚᱲᱟᱜ ᱨᱮ ᱜᱚᱯᱚᱲᱚ ᱵᱟᱹᱱᱩᱜ ᱟᱱᱟᱝ ᱛᱟᱞᱮ, ᱵᱚᱭᱦᱟ ᱵᱚᱭᱦᱟ ᱵᱟᱞᱮ ᱜᱚᱯᱚᱲᱚᱜᱼᱟ, ᱟᱨ ᱪᱮ ᱱᱟᱹᱭᱦᱟᱹᱨ ᱯᱟᱥᱴᱟ ᱨᱮᱱ ᱵᱟᱠᱚ ᱜᱚᱲᱚᱜᱼᱟ, ᱦᱮᱸ ᱪᱮ᱾ ᱟᱨ ᱚᱸᱰᱮ ᱢᱤᱫ ᱦᱚᱲ ᱴᱟᱴᱠᱟᱱ ᱚᱠᱟ ᱞᱮᱠᱟᱱᱤᱡ ᱦᱮᱡ ᱜᱚᱫᱚᱜᱼᱟ, ᱥᱳᱥᱟᱞ ᱣᱟᱨᱠᱟᱨ, ᱟᱨ ᱢᱮᱛᱟᱢᱟ, "ᱟᱢᱮ ᱛᱚ ᱵᱷᱟᱭ, ᱟᱢᱮ ᱟᱵᱚ ᱵᱚᱭᱦᱟ ᱵᱚᱭᱦᱟ, ᱤᱧ ᱟᱢ ᱵᱟᱠᱷᱨᱟ ᱡᱤᱵᱚᱱᱤᱧ ᱮᱢᱟ, ᱮᱢᱟᱱᱟᱹᱧ, ᱟᱞᱟᱝ ᱫᱚ ᱟᱹᱰᱤ ᱤᱱᱴᱤᱢᱮᱴ ᱜᱮᱭᱟᱞᱟᱝ, ᱪᱚᱞᱚ ᱥᱟᱝ ᱨᱮᱞᱟᱝ ᱪᱟᱞᱟᱜᱼᱟ ᱥᱮᱨᱢᱟ, ᱟᱨ ᱚᱸᱰᱮ ᱥᱮᱨᱢᱟ ᱨᱮᱞᱟᱝ ᱫᱩᱲᱩᱵᱼᱟ, ᱟᱠᱟᱥ ᱢᱮ, ᱟᱥᱢᱟᱱ ᱢᱮ ᱩᱲ ᱡᱟᱭᱮᱸᱜᱮ, ᱪᱚᱞᱚ ᱵᱷᱟᱭ ᱵᱷᱟᱭ, ᱟᱨ ᱣᱟᱦᱟᱸ ᱢᱮ ᱛᱩᱡᱷᱮ ᱨᱚᱥᱜᱩᱞᱞᱟ ᱠᱷᱩᱣᱟᱩᱸᱜᱟ, ᱢᱮ ᱛᱩᱡᱷᱮ ᱨᱚᱥᱜᱩᱞᱞᱟ ᱠᱷᱤᱞᱟᱩᱸᱜᱟ, ᱟᱨ ᱦᱟᱢ ᱞᱳᱜ ᱥᱟᱛ ᱜᱟᱱᱟ ᱜᱟᱭᱮᱸᱜᱮ ᱟᱨ ᱢᱟᱥᱛᱤ ᱠᱟᱨᱮᱸᱜᱮ", ᱚᱱᱠᱟᱭ ᱢᱮᱛᱟᱢᱟ, ᱟᱨ ᱤᱫᱤ ᱢᱮ ᱥᱮᱨᱢᱟ ᱟᱨ ᱨᱚᱥᱜᱩᱞᱞᱟᱭ ᱠᱷᱟᱣᱟᱣ ᱟᱢᱟ, ᱟᱨ ᱚᱸᱰᱮ ᱠᱷᱚᱱ ᱛᱟᱭᱱᱚᱢ ᱯᱟᱥᱴᱟ ᱰᱮᱠ ᱨᱮ ᱢᱤᱫ ᱫᱷᱟᱣ ᱛᱷᱟᱹᱭᱟᱹ ᱜᱚᱫ ᱠᱟᱢᱟᱭ, ᱧᱩᱨ ᱜᱚᱫᱚᱜ ᱟᱢ ᱟᱢ ᱫᱚ᱾ ᱛᱟᱭᱱᱚᱢ ᱴᱷᱤᱠᱟᱹ ᱫᱟᱲᱮᱭᱟᱜᱼᱟ, "ᱥᱟᱞᱟ ᱠᱭᱟ ᱦᱟᱭ ᱭᱟᱨ ᱭᱮ, ᱠᱟᱦᱟᱸ ᱠᱟ ᱵᱷᱟᱭ ᱟ ᱜᱮᱭᱟ?" ᱚᱱᱠᱟ ᱜᱮ ᱵᱷᱟᱭ ᱥᱟᱵ ᱯᱚᱦᱚᱸᱪ ᱡᱟᱛᱟ ᱦᱟᱭ᱾ ᱠᱟᱦᱤᱸ ᱯᱟᱨ ᱚᱠᱟᱨᱮ ᱰᱤᱥᱯᱞᱮᱥᱢᱮᱱᱴ ᱦᱩᱭᱩᱜ ᱠᱟᱱᱟ, ᱚᱠᱟᱨᱮ ᱪᱮᱫ ᱪᱚ ᱯᱨᱚᱡᱮᱠᱴ ᱪᱟᱹᱞᱩᱜ ᱠᱟᱱᱟ, ᱜᱚᱵᱷᱢᱮᱱᱴ ᱪᱮᱫ ᱮ ᱪᱟᱹᱞᱩᱭᱮᱫᱼᱟ, ᱵᱟᱝᱠᱷᱟᱱ ᱚᱠᱚᱭ ᱪᱚ ᱪᱮᱫ ᱮ ᱪᱤᱠᱟᱹᱭᱟ, ᱚᱸᱰᱮ ᱪᱟᱞᱟᱣ ᱠᱟᱛᱮ ᱱᱩᱠᱩ ᱠᱚ ᱤᱭᱟᱹᱭᱟ᱾ ᱢᱤᱫ ᱫᱷᱟᱣ ᱱᱚᱝᱠᱟ ᱜᱮ ᱱᱩᱭ ᱢᱤᱰᱤᱭᱟ ᱵᱟᱞᱟ ᱪᱟᱞᱟᱣ ᱠᱟᱛᱮ ᱚᱠᱟᱨᱮ ᱠᱚᱨᱮ ᱯᱞᱟᱱᱴ ᱠᱚ ᱮᱢᱟᱱ ᱠᱚ ᱦᱩᱭᱩᱜᱼᱟ, ᱚᱱᱟ ᱠᱚᱨᱮ ᱪᱟᱞᱟᱣ ᱠᱟᱛᱮ ᱨᱟᱡᱽᱱᱤᱛᱤᱭᱟᱭ᱾ ᱨᱟᱡᱽᱱᱤᱛᱤᱭᱟᱭ ᱢᱟᱱᱮ ᱠᱳᱢᱯᱟᱱᱤ ᱚᱠᱚᱭ ᱪᱚᱝ ᱚᱸᱰᱮ ᱱᱟᱦᱟᱜ ᱥᱮᱴᱟᱯ ᱮᱜᱼᱟ, ᱩᱱᱤ ᱥᱟᱞᱟᱜ ᱮ ᱢᱮᱛᱟᱭᱟ, "ᱱᱤᱱᱟᱹᱜ ᱴᱟᱠᱟ ᱤᱢᱟᱹᱧ ᱢᱮ, ᱵᱟᱝᱠᱷᱟᱱ ᱤᱧ ᱵᱷᱲᱠᱟᱣ ᱠᱚᱣᱟ ᱦᱚᱲ᱾" ᱢᱮᱱᱠᱷᱟᱱ ᱩᱱᱤ ᱢᱮᱱᱟ, ᱵᱷᱟᱭ, ᱧᱮᱞᱮᱭᱟᱭ ᱱᱩᱭ ᱦᱚᱲ ᱚᱠᱟ ᱞᱮᱠᱟᱱᱤᱡ ᱯᱷᱮᱥ ᱫᱮᱠᱷᱚ ᱩᱥᱠᱟ, ᱟᱨ ᱰᱤᱢᱟᱱᱰ ᱠᱟᱨᱮᱜᱟ 15 ᱞᱟᱠᱷ, 20 ᱞᱟᱠᱷ, 1 ᱠᱟᱨᱳᱲ ᱵᱷᱤ ᱰᱤᱢᱟᱱᱰ ᱠᱟᱨ ᱥᱟᱠᱛᱟ ᱦᱟᱭ, ᱤᱥᱠᱟ ᱠᱳᱭ ᱴᱷᱤᱠᱟᱱᱟ ᱱᱟᱦᱤᱸ ᱦᱟᱭ᱾ ᱛᱚ ᱡᱟᱦᱟᱸᱭ ᱜᱮ ᱠᱳᱢᱯᱟᱱᱤ ᱟᱢᱟᱜ ᱯᱷᱮᱥ ᱯᱷᱤᱜᱟᱨ ᱧᱮᱞᱛᱮ ᱯᱚᱭᱥᱟ ᱟᱪᱟᱱᱟᱠ ᱵᱟᱭ ᱰᱷᱤᱞᱟᱹ ᱥᱟᱱᱟᱭᱟ ᱪᱮ᱾ ᱵᱟᱢ ᱰᱷᱤᱞᱟᱹᱭᱟ ᱯᱚᱭᱥᱟ, ᱮᱱᱠᱷᱟᱱ ᱯᱟᱵᱽᱞᱤᱠ ᱤᱧ ᱵᱷᱲᱠᱟᱣ ᱠᱚᱣᱟ, ᱱᱚᱰᱮ ᱜᱚᱲᱚ ᱟᱠᱚᱣᱟᱹᱧ, ᱮᱢᱟᱱ ᱠᱚᱣᱟᱹᱧ, ᱱᱤᱭᱩᱡᱟᱹᱧ, ᱪᱤᱠᱟᱹᱭᱟᱹᱧ, ᱫᱩᱱᱤᱭᱟᱹᱧ ᱢᱤᱰᱤᱭᱟ ᱵᱟᱞᱟ ᱫᱚ᱾ ᱮᱱᱠᱷᱟᱱ ᱫᱚ ᱢᱤᱫ ᱫᱷᱟᱣ ᱱᱚᱝᱠᱟ ᱜᱮ ᱚᱸᱰᱮᱱ ᱠᱚ ᱦᱚᱲᱮ ᱩᱥᱠᱟᱹᱣ ᱠᱮᱫ ᱠᱚᱣᱟ ᱥᱚᱠᱛᱚ᱾ ᱢᱮᱛᱟ ᱠᱚ ᱠᱟᱱᱟ, "ᱦᱟᱢ ᱦᱮ ᱱᱟ, ᱛᱩᱢ ᱞᱳᱜ ᱪᱤᱞᱞᱟᱣ, ᱪᱚᱞᱚ ᱥᱟᱛᱷ ᱢᱮ ᱥᱞᱳᱜᱟᱱ ᱠᱟᱨᱛᱮ, ᱦᱟᱢ ᱦᱮ ᱱᱟ, ᱦᱟᱢ ᱦᱮ ᱱᱟ᱾" ᱟᱨᱮ ᱛᱩᱢ ᱠᱭᱟ ᱦᱳ, ᱛᱩᱢ ᱥᱟᱲᱟ, ᱛᱩᱢᱠᱳ ᱠᱳᱭ ᱯᱷᱩᱸᱠ ᱫᱮᱱᱮ ᱥᱮ ᱛᱩᱢ ᱣᱟᱦᱟᱸ ᱥᱮ ᱜᱤᱨ ᱡᱟᱣᱳᱜᱮ, ᱛᱩᱢ ᱠᱭᱟ ᱦᱳ? ᱠᱷᱟᱞᱤ ᱠᱳᱢᱯᱟᱱᱤ ᱠᱳ ᱛᱩᱢ ᱪᱷᱤᱞᱱᱮ ᱠᱟ ᱪᱚᱠᱠᱚᱨ ᱢᱮ ᱵᱮᱢᱚᱛᱞᱚᱵ ᱠᱟ ᱣᱟᱦᱟᱸ ᱨᱟᱡᱽᱱᱤᱛᱤ ᱠᱟᱨᱳᱜᱮ, ᱞᱤᱰᱟᱨᱥᱤᱯ ᱠᱟᱨᱳᱜᱮ᱾ ᱠᱳᱢᱯᱟᱱᱤ ᱥᱟᱞᱟᱜ ᱰᱤᱞ ᱦᱩᱭᱱᱟ ᱛᱟᱹᱠᱤᱱ, ᱱᱤᱱᱟᱹᱜ ᱤᱧ ᱮᱢᱟᱢ ᱫᱟᱲᱮᱭᱟᱜᱼᱟ, ᱱᱤᱱᱟᱹᱜ ᱫᱚ ᱵᱟᱝ᱾ ᱮᱱᱠᱷᱟᱱ ᱱᱩᱭ ᱠᱚᱲᱟᱭ ᱢᱮᱱᱟ, "ᱮᱠ ᱦᱤ ᱵᱟᱨ ᱢᱮ ᱠᱟᱨᱳᱲᱯᱚᱛᱤ ᱦᱟᱢᱠᱳ ᱵᱟᱱᱱᱟ ᱦᱮ ᱥᱟᱞᱟ᱾" ᱵᱟᱲᱟ ᱵᱟᱲᱟ ᱨᱚᱠᱚᱢᱮ ᱰᱤᱢᱟᱱᱰ ᱠᱮᱜᱼᱟ, "ᱱᱤᱱᱟᱹᱜ ᱴᱟᱠᱟ ᱤᱢᱟᱹᱧ ᱢᱮ, ᱵᱟᱝᱠᱷᱟᱱ ᱯᱟᱵᱽᱞᱤᱠ ᱠᱚ ᱵᱷᱟᱲᱠᱟᱭᱮᱜᱟ, ᱦᱟᱢ ᱠᱷᱩᱫ ᱵᱚᱞᱮᱜᱟ, ᱮᱭᱥᱟ ᱠᱟᱨᱮᱜᱟ, ᱢᱤᱰᱤᱭᱟ ᱵᱟᱱᱟᱭᱮᱜᱟ, ᱱᱤᱭᱩᱡᱽ ᱵᱟᱱᱟᱭᱮᱜᱟ, ᱭᱮ ᱠᱟᱨᱮᱜᱟ᱾" ᱠᱳᱢᱯᱟᱱᱤ ᱥᱟᱞᱟᱜ ᱮ ᱰᱤᱞ ᱠᱮᱜᱼᱟ᱾ ᱠᱳᱢᱯᱟᱱᱤ ᱱᱩᱭ ᱥᱟᱯᱷᱤᱥᱤᱭᱮᱱᱴ ᱮᱢᱟᱣᱩᱱᱴ ᱵᱟᱭ ᱮᱢ ᱥᱟᱱᱟ ᱠᱮᱫᱮᱭᱟ᱾ ᱛᱟᱭᱱᱚᱢ ᱱᱩᱭ ᱵᱷᱟᱭ ᱯᱟᱵᱽᱞᱤᱠ ᱮ ᱵᱷᱟᱲᱠᱟᱣ ᱠᱮᱫ ᱠᱚᱣᱟ, ᱵᱷᱟᱲᱠᱟᱣ ᱠᱮᱫ ᱠᱚᱣᱟ, ᱵᱷᱟᱲᱠᱟᱣ ᱠᱮᱫ ᱠᱚᱣᱟ, ᱵᱷᱟᱲᱠᱟᱣ ᱠᱮᱫ ᱠᱚᱣᱟ᱾ ᱟᱨ ᱠᱳᱢᱯᱟᱱᱤ ᱪᱮᱫ ᱮ ᱪᱤᱠᱟᱹ ᱠᱮᱜᱼᱟ? ᱞᱟᱜᱟᱣ ᱠᱮᱫ ᱠᱚᱣᱟᱭ ᱟᱡᱟᱜ ᱥᱳᱨᱥ, ᱚᱫᱷᱟᱣ ᱠᱮᱫᱟ ᱠᱚ, ᱚᱫᱷᱟᱣ ᱚᱫᱷᱟᱣ ᱛᱮ ᱢᱟᱭᱟᱝ ᱡᱷᱤᱨᱚ ᱡᱷᱚᱨᱚ᱾ ᱩᱥᱠᱮ ᱵᱟᱫ ᱠᱭᱟ ᱦᱩᱣᱟ? ᱦᱚᱥᱯᱤᱴᱟᱞᱟᱭᱤᱡᱽ, ᱦᱚᱥᱯᱤᱴᱟᱞᱟᱭᱤᱡᱽ ᱠᱟᱨᱠᱮ ᱱᱤᱭᱩᱡᱽ ᱮᱠ ᱫᱳ ᱫᱤᱱ ᱱᱤᱠᱞᱟ ᱩᱥᱠᱟ, ᱢᱤᱫ ᱵᱟᱨ ᱫᱤᱱ ᱱᱤᱭᱩᱡᱽ ᱚᱰᱚᱠ ᱮᱱᱟ, ᱛᱟᱭᱱᱚᱢ ᱫᱚ ᱵᱚᱱᱫᱷ᱾ ᱟᱨ ᱱᱤᱛᱚᱜ ᱪᱮᱫ ᱦᱚᱸ ᱵᱟᱝᱟ, ᱚᱱᱟ ᱠᱚᱨᱮᱱᱟᱜ ᱱᱤᱭᱩᱡᱽ ᱠᱚ ᱪᱟᱵᱟᱭᱮᱱᱟ, ᱮᱢᱟᱱ ᱛᱮᱢᱟᱱ ᱠᱚ, ᱟᱨ ᱚᱱᱟ ᱥᱞᱳᱜᱟᱱ ᱠᱚ ᱪᱟᱵᱟᱭᱮᱱᱟ᱾ अरे भाई, तुम अगर किसी को हेल्प नहीं कर सकते हो, तुम खुद मार खा रहे हो, ᱫᱟᱞᱮᱢ ᱡᱚᱢᱮᱜᱼᱟ, ᱫᱟᱞᱮᱫ ᱢᱮᱭᱟ ᱠᱚ, ᱠᱩᱫᱟᱹ ᱠᱩᱫᱟᱹ ᱛᱮ ᱥᱟᱞᱟ ᱠᱚ ᱫᱟᱞᱮᱫ ᱢᱮ, ᱟᱨ ᱱᱚᱝᱠᱟ ᱠᱚ ᱫᱟᱞᱮᱫ ᱢᱮ, ᱫᱚᱣᱲᱟ ᱫᱚᱣᱲᱟ ᱠᱤ ᱯᱤᱴᱱᱟ ᱡᱚ ᱵᱚᱞᱛᱟ ᱦᱮ ᱱᱟ, ᱫᱚᱣᱲᱟ ᱫᱚᱣᱲᱟ ᱜᱮᱠᱚ ᱫᱟᱞᱮᱫ ᱢᱮ᱾ ᱟᱨ ᱚᱸᱰᱮ ᱩᱱᱠᱩ ᱨᱮᱸᱜᱮᱡ ᱦᱚᱲ ᱵᱷᱟᱹᱭ ᱟᱢ ᱢᱮᱛᱟ ᱠᱚ ᱠᱟᱱᱟ, "ᱤᱧ ᱥᱟᱦᱟᱨᱟᱧ ᱮᱢᱟ ᱯᱮ ᱠᱟᱱᱟ, ᱟᱞᱚᱯᱮ ᱪᱤᱱᱛᱟᱹᱭᱟ᱾" ᱪᱚᱞᱚ, ᱩᱱᱠᱩᱣᱟᱜ ᱫᱩᱠ ᱨᱮᱱᱟᱜ ᱠᱟᱛᱷᱟ ᱠᱟᱱᱟ, ᱡᱟᱭᱜᱟ ᱡᱟᱢᱤᱱ ᱛᱟᱠᱚ ᱪᱟᱞᱟᱜ ᱠᱟᱱᱟ, ᱚᱱᱟ ᱢᱟ ᱤᱧ ᱦᱚᱸ ᱫᱩᱠ ᱤᱧ ᱵᱩᱡᱷᱟᱹᱣᱮᱫ ᱜᱮᱭᱟ, ᱠᱤᱱᱛᱩ ᱫᱩᱠ ᱵᱩᱡᱷᱟᱹᱣ ᱛᱩᱞᱩᱡ ᱛᱮ ᱤᱧ ᱚᱸᱰᱮ ᱟᱥᱣᱟᱥᱚᱱ ᱵᱟᱹᱧ ᱮᱢᱟ ᱠᱚᱣᱟ ᱡᱮ ᱤᱧ ᱧᱟᱢ ᱦᱚᱪᱚ ᱯᱮᱭᱟ, ᱤᱧ ᱱᱚᱝᱠᱟ ᱦᱚᱪᱚ ᱯᱮᱭᱟ, ᱤᱧ ᱱᱚᱝᱠᱟ, ᱤᱧ ᱟᱯᱮᱭᱟᱜ ᱥᱟᱯᱳᱨᱴ ᱨᱮ ᱢᱤᱱᱟᱹᱧᱟ᱾ ᱦᱮᱸ, ᱫᱚᱜᱽᱞᱟ ᱱᱮᱛᱟ ᱡᱟᱦᱟᱸ ᱠᱚ ᱢᱮᱛᱟᱜᱼᱟ᱾ क्या हुआ? कितना कैपेसिटी है तेरा, क्वालिटी कितना है? तुमको धुलाई दिया ना, पैसा तो दे रहा था, पैसा तो कमती लग रहा है ना, बढ़ा रहे हो, ᱟᱨ ᱜᱮᱢ ᱧᱟᱢ ᱠᱟᱱᱟ ᱯᱩᱭᱥᱟᱹ, ᱟᱢᱟᱜ ᱫᱟᱢ ᱛᱤᱱᱟᱹᱜ ᱵᱷᱮᱞᱩ ᱛᱟᱢ ᱢᱮᱱᱟᱜᱼᱟ? ᱫᱷᱩᱞᱟᱹᱭ ᱠᱮᱫ ᱢᱮᱭᱟ ᱠᱚ, ᱚᱱᱠᱟ ᱠᱚ ᱫᱷᱩᱞᱟᱹᱭ ᱠᱮᱫ ᱢᱮᱭᱟ᱾ ᱚᱱᱟ ᱟᱨ ᱟᱢᱟᱜ ᱱᱤᱭᱩᱡᱽ ᱠᱚ ᱟᱨ ᱟᱢᱟᱜ ᱥᱞᱳᱜᱟᱱ ᱠᱚ, ᱟᱢᱟᱜ ᱚᱱᱟ ᱡᱟᱦᱟᱸ ᱠᱚ ᱢᱮᱛᱟᱜᱼᱟ, ᱢᱟᱱᱮ ᱤᱱᱠᱞᱟᱵᱽ ᱡᱤᱱᱫᱟᱵᱟᱫᱽ ᱛᱟᱢ ᱵᱚᱱᱫ ᱮᱱᱟ᱾ ᱚᱠᱟ ᱥᱮᱫ ᱮᱢ ᱫᱟᱹᱲ ᱠᱮᱜᱼᱟ? ᱥᱮ ᱱᱤᱛᱚᱜ ᱟᱢᱟᱜ ᱚᱲᱟᱜ ᱨᱮ ᱟᱨᱦᱚᱸ ᱠᱟᱣᱩᱱᱴᱟᱨ ᱨᱮ, ᱠᱟᱣᱩᱱᱴᱟᱨ ᱨᱮ ᱥᱟᱞᱟ चमड़ी का दामड़ी कमाने के लिए फिर बैठ गए। क्या सोचे, क्या बोलेगा यार ये लोग को। ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱟᱨᱦᱚᱸ ᱜᱟᱯᱟ ᱱᱚᱝᱠᱟ ᱜᱮ ᱧᱮᱞᱟᱵᱚ᱾ ᱦᱳᱭ ᱥᱮ, ᱡᱚᱦᱟᱨ ᱜᱮ᱾